ᱟᱵᱚ ᱥᱟᱶᱛᱟ ᱨᱮᱭᱟᱜ ᱚᱠᱟ ᱮᱱᱮᱡ ᱢᱟᱱᱮ ᱵᱤᱱᱟᱹ ᱨᱩ ᱛᱮᱠᱚ ᱮᱱᱮᱡᱟ? ᱟᱹᱵᱤᱱ ᱪᱮᱫ ᱮᱱᱮᱡ ᱢᱟᱱᱮ ᱵᱤᱱᱟᱹ ᱨᱩ ᱛᱮ ᱦᱟᱸᱜ ᱠᱚ ᱮᱱᱮᱡᱟ? ᱢᱤᱫ ᱠᱩᱠᱞᱤ ᱞᱤᱧ ᱫᱚᱦᱚᱭᱮᱫᱼᱟ, ᱛᱚ ᱩᱭᱦᱟᱹᱨ ᱧᱚᱜ ᱠᱟᱛᱮ ᱦᱟᱸᱜ ᱞᱟᱹᱭ ᱵᱤᱱ, ᱦᱮᱸ? ᱠᱩᱠᱞᱤ ᱫᱚ ᱦᱟᱸᱜ ᱦᱩᱭᱩᱜ ᱠᱟᱱᱟ, ᱫᱟᱠᱟᱭᱟᱠᱚ, ᱩᱛᱩᱭᱟᱠᱚ, ᱡᱚᱢ ᱫᱚ ᱵᱟᱠᱚ ᱡᱚᱢᱟ᱾ ᱥᱟᱱᱟᱢ ᱠᱚ ᱡᱚᱦᱟᱨ, ᱟᱨ ᱢᱤᱫᱴᱟᱝ ᱱᱟᱣᱟᱱᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱟᱠᱟᱫ ᱯᱮᱭᱟ, ᱛᱚ ᱤᱧ ᱦᱚᱸ ᱱᱚᱜᱼᱚ ᱱᱚᱝᱠᱟ ᱱᱟᱯᱟᱭ ᱨᱮ ᱢᱮᱱᱟᱜ ᱟᱠᱟᱫᱤᱧᱟ᱾ ᱛᱚᱵᱮ ᱜᱟᱛᱮ ᱠᱚ, ᱛᱮᱦᱮᱧ ᱟᱹᱞᱤᱧ ᱛᱟᱞᱮ ᱜᱷᱩᱴᱩ ᱦᱟᱸᱜ ᱞᱤᱧ ᱦᱮᱡ ᱥᱮᱴᱮᱨ ᱟᱠᱟᱱᱟ᱾ ᱛᱚ ᱦᱚᱞᱟ ᱫᱚ ᱥᱯᱳᱨᱴ ᱯᱨᱳᱜᱨᱟᱢ ᱛᱟᱦᱮᱸ ᱠᱟᱱᱟ, ᱛᱮᱦᱮᱧ ᱫᱚ ᱞᱟᱜᱽᱬᱮ ᱮᱱᱮᱡ ᱦᱮᱯᱨᱟᱣ ᱢᱮᱱᱟᱜᱼᱟ᱾ ᱛᱚᱵᱮ ᱚᱸᱰᱮ ᱜᱮ ᱦᱟᱸᱜ ᱵᱚᱱ ᱧᱮᱞᱟ ᱛᱤᱱᱟᱹᱜ ᱦᱚᱲ ᱠᱚ ᱦᱟᱸᱜ ᱠᱚ ᱵᱷᱤᱲᱚᱜ ᱠᱟᱱᱟ, ᱨᱟᱹᱥᱠᱟᱹ ᱠᱚ ᱪᱮᱫ ᱞᱮᱠᱟ ᱦᱩᱭᱩᱜ ᱠᱟᱱᱟ᱾ ᱛᱚ ᱚᱱᱟ ᱥᱟᱱᱟᱢ ᱦᱟᱸᱜ ᱱᱚᱣᱟ ᱵᱷᱤᱰᱤᱭᱳ ᱨᱮ ᱦᱟᱸᱜ ᱵᱚᱱ ᱧᱟᱢᱟ᱾ ᱛᱚᱵᱮ ᱱᱮᱦᱚᱨ ᱛᱟᱦᱮᱱ ᱠᱷᱟᱱ ᱱᱚᱣᱟ ᱵᱷᱤᱰᱤᱭᱳ ᱛᱟᱵᱚ ᱮᱦᱚᱵ ᱠᱷᱚᱱ ᱢᱩᱪᱟᱹᱫ ᱧᱮᱞ ᱢᱟ ᱦᱟᱸᱜ, ᱟᱨ ᱡᱩᱫᱤ ᱱᱚᱣᱟ ᱪᱮᱱᱮᱞ ᱱᱟᱣᱟ ᱜᱮᱭᱟ ᱯᱮ ᱮᱱᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱦᱚᱸ ᱢᱟᱲᱟᱝ ᱥᱮᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱵᱚᱱ ᱠᱩᱨᱩᱢᱩᱴᱩᱭᱟ᱾ ᱛᱚᱵᱮ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱛᱚᱦᱚᱵ ᱠᱟᱜᱼᱟ᱾ ᱛᱚ ᱱᱚᱜᱼᱚ ᱱᱚᱝᱠᱟ ᱦᱟᱸᱜ ᱮᱱᱮᱡ ᱠᱚᱫᱚ ᱟᱹᱰᱤ ᱨᱟᱹᱥᱠᱟᱹ ᱨᱟᱹᱥᱠᱟᱹ ᱜᱮ ᱦᱟᱸᱜ ᱪᱟᱹᱞᱩ ᱟᱠᱟᱱᱟ᱾ ᱛᱚ ᱱᱚᱛᱮ ᱨᱮ ᱢᱟᱹᱭ ᱛᱟᱠᱚ ᱧᱟᱢ ᱟᱠᱟᱫ ᱠᱚᱣᱟ, ᱛᱚ ᱩᱱᱠᱩ ᱥᱟᱞᱟᱜ ᱜᱮ ᱠᱤᱪᱷᱩ ᱱᱟᱥᱮᱱᱟᱜ ᱠᱷᱟᱴᱚ ᱢᱚᱪᱟ ᱛᱮᱵᱚᱱ ᱜᱟᱞᱚᱪ ᱧᱚᱜᱟ᱾ ᱟᱪᱪᱷᱟ ᱢᱟᱹᱭ, ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱵᱚᱰᱱᱟᱜᱚ ᱠᱚᱪᱟ᱾ ᱵᱚᱰᱱᱟᱜᱚ ᱠᱚᱪᱟ᱾ ᱦᱮᱸ᱾ ᱛᱤᱱᱟᱹᱜ ᱥᱟᱸᱜᱮ ᱯᱮ ᱦᱮᱡ ᱟᱠᱟᱱᱟ? ᱠᱚᱢ ᱫᱷᱟᱨᱟ ᱜᱮ᱾ ᱱᱚᱰᱮ ᱫᱚ ᱯᱮᱲᱟ ᱪᱮ ᱚᱲᱟᱜ ᱠᱷᱚᱱ ᱜᱮ ᱰᱟᱭᱨᱮᱠᱴ ᱯᱮ ᱦᱮᱡ ᱟᱠᱟᱱᱟ? ᱚᱲᱟᱜ ᱠᱷᱚᱱᱟᱜ ᱜᱮᱞᱮ ᱦᱮᱡ ᱟᱠᱟᱱᱟ᱾ ᱟᱫᱚ ᱛᱤᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ ᱱᱟᱜ? ᱟᱹᱰᱤ ᱡᱳᱨ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱮᱱᱮᱡ ᱢᱟᱯᱮ ᱮᱱᱮᱡ ᱠᱟᱱᱟ, ᱛᱚ ᱯᱨᱟᱭᱤᱡᱽ ᱧᱟᱢ ᱞᱮᱠᱟ ᱯᱮ ᱮᱱᱮᱡ ᱠᱟᱱᱟ ᱪᱮ ᱵᱟᱝᱟ ᱚᱱᱠᱟ? ᱟᱫᱚ ᱪᱚ ᱯᱨᱟᱭᱤᱡᱽ ᱫᱚ ᱧᱟᱢᱚᱜᱼᱟ ᱪᱮ ᱵᱟᱝᱟ, ᱨᱟᱹᱥᱠᱟᱹ ᱡᱟᱞᱟ ᱛᱮᱞᱮ ᱮᱱᱮᱡ ᱠᱟᱱᱟ᱾ ᱟᱪᱪᱷᱟ, ᱢᱤᱫᱴᱟᱝ ᱤᱧ ᱠᱩᱠᱞᱤᱧ ᱫᱚᱦᱚᱭᱟ ᱟᱹᱵᱤᱱ ᱴᱷᱮᱱ, ᱩᱭᱦᱟᱹᱨ ᱧᱚᱜ ᱠᱟᱛᱮ ᱦᱟᱸᱜ ᱞᱟᱹᱭ ᱵᱤᱱ᱾ ᱦᱳᱭ, ᱟᱵᱚ ᱥᱟᱶᱛᱟ ᱨᱮᱭᱟᱜ ᱚᱠᱟ ᱮᱱᱮᱡ ᱢᱟᱱᱮ ᱵᱤᱱᱟᱹ ᱨᱩ ᱛᱮᱠᱚ ᱮᱱᱮᱡᱟ? ᱟᱹᱵᱤᱱ ᱵᱟᱲᱟᱭᱟᱵᱤᱱ? ᱚᱠᱟ ᱨᱩ ᱛᱮ? ᱢᱟᱥᱮ ᱞᱟᱹᱭ ᱟᱠᱚ᱾ ᱵᱤᱱᱟᱹ ᱨᱩ ᱛᱮᱠᱚ ᱮᱱᱮᱡᱟ᱾ ᱢᱟ ᱞᱟᱹᱭ ᱯᱮ᱾ ᱵᱟᱞᱮ ᱵᱟᱲᱟᱭᱟ᱾ ᱰᱟᱦᱟᱨ ᱮᱱᱮᱡ ᱦᱟᱸᱜ ᱵᱤᱱᱟᱹ ᱨᱩ ᱛᱮᱫᱚ ᱦᱟᱸᱜ ᱠᱚ ᱮᱱᱮᱡᱟ, ᱪᱮ ᱵᱟᱝᱟ? ᱦᱳᱭ, ᱦᱳᱭ᱾ ᱛᱚ ᱱᱩᱠᱩ ᱵᱤᱴᱤ ᱛᱟᱠᱚ ᱠᱚ ᱛᱟᱦᱮᱸ ᱠᱟᱱᱟ, ᱡᱟᱦᱟᱸ ᱟᱵᱚ ᱥᱟᱞᱟᱜ ᱠᱷᱟᱴᱚ ᱢᱟᱪᱷᱟᱛᱮ ᱜᱟᱞᱚᱪ ᱞᱟᱹᱜᱤᱫ ᱦᱟᱸᱜ ᱥᱚᱢᱚᱭ ᱠᱚ ᱮᱢ ᱠᱮᱜᱼᱟ, ᱚᱱᱟ ᱞᱟᱹᱜᱤᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱦᱟᱸᱜ᱾ ᱡᱚᱦᱟᱨ ᱜᱮ᱾ ᱡᱚᱦᱟᱨ ᱜᱮ᱾ ᱱᱚᱝᱠᱟ ᱦᱟᱸᱜ ᱮᱱᱮᱡ ᱠᱚᱫᱚ ᱟᱹᱰᱤ ᱨᱟᱹᱥᱠᱟᱹ ᱜᱮ ᱦᱟᱸᱜ ᱪᱟᱹᱞᱩ ᱟᱠᱟᱱᱟ᱾ ᱛᱚ ᱱᱤᱛᱚᱜ ᱫᱚ ᱦᱟᱸᱜ ᱠᱚ ᱮᱱᱮᱡ ᱠᱚᱠᱚ ᱛᱷᱤᱨ ᱟᱠᱟᱫᱼᱟ ᱥᱮᱨᱮᱧ ᱞᱟᱹᱜᱤᱫ᱾ ᱛᱚ ᱱᱚᱰᱮ ᱦᱟᱸᱜ ᱵᱤᱴᱤ ᱛᱟᱠᱚ ᱵᱚᱱ ᱧᱟᱢ ᱟᱠᱟᱫ ᱠᱚᱣᱟ, ᱛᱚ ᱩᱱᱠᱩ ᱥᱟᱞᱟᱜ ᱜᱮ ᱱᱟᱥᱮᱱᱟᱜ ᱠᱷᱟᱴᱚ ᱢᱟᱪᱷᱟ ᱛᱮᱵᱚ ᱜᱟᱞᱚᱪ ᱧᱚᱜᱟ᱾ ᱵᱤᱴᱤ, ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱡᱳᱥᱤᱯᱩᱨ᱾ ᱛᱤᱱᱟᱹᱜ ᱥᱟᱸᱜᱮ ᱯᱮ ᱦᱮᱡ ᱟᱠᱟᱱᱟ? ᱥᱟᱸᱜᱮ ᱜᱮ᱾ ᱟᱨ ᱱᱚᱰᱮ ᱫᱚ ᱯᱮᱲᱟ ᱪᱮ ᱱᱚᱝᱠᱟ ᱤᱭᱟᱹ ᱜᱮ ᱦᱟᱸᱜ ᱯᱮ ᱦᱮᱡ ᱟᱠᱟᱱᱟ? ᱯᱮᱲᱟ ᱜᱮ᱾ ᱯᱮᱲᱟ ᱜᱮ? ᱛᱤᱥ ᱯᱮ ᱦᱮᱡ ᱟᱠᱟᱱᱟ ᱮᱱᱠᱷᱟᱱ ᱫᱚ? ᱛᱤᱥ? ᱦᱚᱞᱟ᱾ ᱥᱯᱳᱨᱴ ᱫᱚ ᱯᱮ ᱧᱮᱞ ᱠᱮᱜᱼᱟ, ᱥᱯᱳᱨᱴ ᱠᱚ? ᱦᱚᱸ᱾ ᱟᱨ ᱥᱯᱳᱨᱴ ᱠᱚᱨᱮ ᱵᱟᱯᱮ ᱯᱨᱟᱭᱤᱡᱽ ᱞᱮᱜᱼᱟ? ᱡᱟᱦᱟᱱᱟᱜ ᱠᱚ ᱚᱱᱠᱟ ᱢᱟᱱᱮ ᱛᱟᱦᱮᱸ ᱠᱟᱱᱟ, ᱢᱟᱱᱮ ᱜᱩᱞᱤ ᱪᱟᱢᱚᱪ ᱫᱟᱹᱲ ᱠᱚ ᱛᱟᱦᱮᱸ ᱞᱮᱱᱟ, ᱚᱱᱟ ᱠᱚᱨᱮ ᱵᱟᱯᱮ ᱚᱰᱚᱠ ᱞᱮᱱᱟ? ᱵᱟᱝ ᱜᱮ, ᱵᱟᱞᱮ ᱧᱟᱢ᱾ ᱢᱟᱲᱟᱝ ᱦᱚᱸᱯᱮ ᱦᱮᱡ ᱞᱮᱱᱟ ᱪᱮ ᱱᱤᱭᱟᱹ ᱫᱷᱟᱣ ᱜᱮ ᱯᱮ ᱦᱮᱡ ᱟᱠᱟᱱᱟ? ᱱᱤᱭᱟᱹ ᱫᱷᱟᱣ ᱜᱮ᱾ ᱱᱤᱭᱟᱹ ᱫᱷᱟᱣ ᱜᱮ᱾ ᱨᱟᱹᱥᱠᱟᱹ ᱵᱩᱡᱷᱟᱹᱜ ᱠᱟᱱᱟ ᱪᱮ ᱵᱟᱝ? ᱫᱚᱢᱮ᱾ ᱯᱩᱨᱟᱹ? ᱦᱚᱸ᱾ ᱟᱯᱮ ᱥᱮᱫ ᱠᱚ ᱱᱚᱝᱠᱟ ᱦᱩᱭᱩᱜᱼᱟ ᱪᱮ ᱵᱟᱝᱟ? ᱮᱱᱮᱡ ᱱᱚᱝᱠᱟ ᱰᱷᱟᱹᱵᱩ ᱮᱱᱮᱡ ᱠᱚ? ᱦᱩᱭᱩᱜ ᱜᱮᱭᱟ᱾ ᱦᱩᱭᱩᱜ ᱜᱮᱭᱟ? ᱟᱪᱪᱷᱟ, ᱛᱤᱱᱟᱹᱜ ᱨᱮᱵᱤᱱ ᱚᱞᱚᱜ ᱠᱟᱱᱟ? ᱱᱤᱭᱟᱹ ᱫᱷᱟᱣ ᱵᱳᱨᱰ ᱤᱧ ᱮᱢ ᱟᱠᱟᱫᱼᱟ᱾ ᱵᱳᱨᱰ ᱵᱤᱱ ᱮᱢ ᱟᱠᱟᱫᱼᱟ? ᱦᱳᱭ᱾ ᱯᱟᱥ ᱮᱫ ᱟᱢ ᱪᱮ ᱵᱟᱝᱟ? ᱪᱮᱫ ᱞᱮᱠᱟᱢ ᱵᱩᱡᱷᱟᱹᱣᱮᱫᱼᱟ? ᱤᱧ ᱢᱟ ᱯᱟᱥ ᱜᱮ᱾ ᱟᱨ ᱟᱹᱵᱤᱱ ᱫᱚ? ᱟᱹᱞᱤᱧ ᱫᱚ ᱵᱳᱨᱰ ᱫᱚ ᱵᱟᱹᱞᱤᱧ ᱮᱢ ᱟᱠᱟᱫᱼᱟ᱾ ᱛᱤᱱᱟᱹᱜ ᱨᱮᱵᱤᱱ ᱚᱞᱚᱜ ᱠᱟᱱᱟ? ᱟᱹᱞᱤᱧ ᱱᱮᱥ ᱛᱟᱹᱞᱤᱧ 10 ᱠᱞᱟᱥ᱾ ᱚ᱾ ᱤᱭᱟᱹ ᱫᱚ ᱟᱵᱚ ᱥᱟᱱᱛᱟᱲ ᱢᱟᱱᱮ ᱚᱞ ᱪᱤᱠᱤ ᱫᱚ ᱦᱟᱸᱜ ᱯᱮ ᱪᱮᱫ ᱟᱠᱟᱫ ᱪᱮ ᱵᱟᱝᱟ? ᱵᱟᱝ ᱜᱮ᱾ ᱵᱟᱹᱵᱤᱱ ᱪᱮᱫ ᱟᱠᱟᱫ? ᱚ᱾ ᱟᱹᱵᱤᱱ ᱫᱚ? ᱟᱹᱞᱤᱧ ᱦᱚᱸ ᱵᱟᱝ ᱜᱮ᱾ ᱚ, ᱧᱩᱛᱩᱢ ᱫᱚ ᱦᱟᱸᱜ ᱪᱮᱫ ᱟᱹᱵᱤᱱ ᱫᱚ? ᱟᱹᱞᱤᱧᱟᱜ ᱥᱚᱯᱱᱟ ᱢᱩᱨᱢᱩ᱾ ᱚ᱾ ᱛᱚ ᱱᱚᱣᱟ ᱚᱞ ᱪᱤᱠᱤ ᱫᱚ ᱦᱟᱸᱜ ᱪᱮᱫᱚᱜ ᱢᱟ᱾ ᱦᱳᱭ, ᱪᱮᱫᱚᱜ ᱟᱵᱚᱱ᱾ ᱦᱳᱭ᱾ ᱱᱤᱦᱟᱹᱛᱤ᱾ ᱱᱤᱦᱟᱹᱛᱤ ᱪᱮᱫᱚᱜ ᱫᱚᱨᱠᱟᱨ᱾ ᱥᱟᱱᱛᱟᱲ ᱠᱟᱱᱟ ᱵᱚᱱ᱾ ᱦᱳᱭ᱾ ᱟᱪᱪᱷᱟ, ᱢᱤᱫ ᱠᱩᱠᱞᱤᱧ ᱫᱚᱦᱚᱭᱟ ᱟᱯᱮ ᱴᱷᱮᱱ, ᱩᱭᱦᱟᱹᱨ ᱠᱟᱛᱮ ᱞᱟᱹᱭ ᱯᱮ ᱛᱟᱵᱚ, ᱦᱮᱸ? ᱦᱮᱸ᱾ ᱮᱱᱮᱡ ᱠᱚᱫᱚ ᱡᱚᱛᱚ ᱜᱮᱯᱮ ᱵᱟᱲᱟᱭᱟ ᱛᱚ? ᱦᱳᱭ᱾ ᱦᱮᱸ? ᱪᱮᱫ ᱮᱱᱮᱡ ᱢᱟᱱᱮ ᱵᱤᱱᱟᱹ ᱨᱩ ᱛᱮ ᱦᱟᱸᱜ ᱠᱚ ᱮᱱᱮᱡᱟ? ᱰᱟᱦᱟᱨ᱾ ᱰᱟᱦᱟᱨ ᱮᱱᱮᱡ? ᱦᱳᱭ᱾ ᱚ, ᱛᱚᱵᱮ ᱵᱟᱲᱟᱭ ᱜᱮᱭᱟᱵᱤᱱ ᱟᱹᱵᱤᱱ ᱫᱚ᱾ ᱛᱚ ᱟᱹᱞᱤᱧ ᱯᱟᱥᱴᱟ ᱠᱷᱚᱱ ᱟᱹᱰᱤ ᱥᱟᱨᱦᱟᱣ᱾ ᱟᱨ ᱟᱹᱵᱤᱱ ᱵᱟᱲᱟᱭ ᱛᱟᱦᱮᱸᱫ ᱪᱮ ᱵᱟᱝ? ᱵᱟᱝ ᱜᱮ᱾ ᱵᱟᱹᱵᱤᱱ ᱵᱟᱲᱟᱭᱟ? ᱦᱚᱸ᱾ ᱛᱚ ᱱᱚᱣᱟ ᱠᱚᱫᱚ ᱪᱮᱫᱚᱜ ᱫᱚᱨᱠᱟᱨ ᱜᱮ ᱟᱵᱚ ᱥᱟᱶᱛᱟ ᱨᱮᱭᱟᱜ ᱫᱚ᱾ ᱟᱵᱚ ᱥᱟᱶᱛᱟ ᱨᱮ ᱵᱟᱵᱚ ᱪᱮᱫ ᱞᱮᱠᱷᱟᱱ, ᱢᱟᱱᱮ, ᱪᱮᱫ ᱞᱮᱠᱟᱛᱮ ᱟᱵᱚ ᱥᱟᱶᱛᱟ ᱵᱚ ᱞᱟᱦᱟ ᱫᱟᱲᱮᱭᱟᱜᱼᱟ? ᱛᱚ ᱡᱟᱦᱟᱸ ᱵᱤᱴᱤ ᱛᱟᱠᱚ ᱠᱚ ᱛᱟᱦᱮᱸ ᱠᱟᱱᱟ ᱟᱵᱚ ᱥᱟᱞᱟᱜ, ᱠᱷᱟᱴᱚ ᱢᱚᱪᱟ ᱛᱮᱠᱚ ᱜᱟᱞᱚᱪ ᱠᱮᱜᱼᱟ, ᱚᱱᱟ ᱞᱟᱹᱜᱤᱫ ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱡᱚᱦᱟᱨ᱾ ᱛᱚ ᱱᱚᱜᱼᱚ ᱱᱚᱝᱠᱟ ᱜᱟᱛᱮ ᱠᱚ ᱱᱤᱛᱚᱜ ᱮᱱᱮᱡ ᱠᱚᱫᱚ ᱦᱟᱸᱜ ᱥᱟᱹᱨᱫᱤ ᱜᱮ ᱪᱟᱹᱞᱩ ᱟᱠᱟᱱᱟ᱾ ᱛᱚ ᱱᱚᱛᱮ ᱨᱮ ᱦᱟᱸᱜ ᱢᱟᱹᱭ ᱛᱟᱹᱠᱤᱱ ᱦᱟᱸᱜ ᱵᱚᱱ ᱧᱟᱢ ᱟᱠᱟᱫ ᱠᱤᱱᱟ, ᱛᱚ ᱩᱱᱠᱤᱱ ᱥᱟᱞᱟᱜ ᱠᱤᱪᱷᱩ ᱱᱟᱥᱮᱱᱟᱜ ᱠᱷᱟᱴᱚ ᱢᱟᱪᱷᱟ ᱛᱮ ᱦᱟᱸᱜ ᱵᱚᱱ ᱜᱟᱞᱚᱪ ᱧᱚᱜᱟ᱾ ᱟᱪᱪᱷᱟ, ᱯᱳᱭᱞᱳ ᱨᱮᱫᱚ ᱦᱟᱸᱜ ᱢᱟᱹᱭ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱯᱩᱠᱷᱨᱤ ᱜᱷᱩᱴᱩ᱾ ᱯᱩᱠᱷᱨᱤ ᱜᱷᱩᱴᱩ᱾ ᱦᱚᱸ᱾ ᱚ, ᱱᱚᱰᱮ ᱫᱚ ᱯᱮᱲᱟ ᱪᱮ ᱱᱚᱝᱠᱟ ᱦᱮᱡ ᱜᱮᱵᱤᱱ ᱦᱮᱡ ᱟᱠᱟᱱᱟ? ᱥᱩᱨ ᱜᱮᱭᱟ, ᱯᱮᱲᱟ ᱫᱚ ᱵᱟᱝ, ᱱᱚᱝᱠᱟ ᱜᱮ᱾ ᱦᱚᱞᱟ ᱵᱤᱱ ᱦᱮᱡ ᱞᱮᱱᱟ ᱪᱮ ᱵᱟᱝᱟ? ᱦᱚᱸ, ᱦᱮᱡ ᱞᱮᱱᱟᱞᱤᱧ᱾ ᱡᱮ ᱢᱟᱲᱟᱝ ᱥᱮᱨᱢᱟ ᱵᱤᱱ ᱦᱮᱡ ᱞᱮᱱᱟ ᱪᱮ ᱵᱟᱝ ᱱᱚᱰᱮ? ᱦᱮᱡ ᱞᱮᱱᱟᱞᱤᱧ᱾ ᱢᱟᱲᱟᱝ ᱥᱮᱨᱢᱟ ᱟᱨ ᱱᱤᱭᱟᱹ ᱥᱮᱨᱢᱟ ᱠᱷᱚᱱ ᱨᱟᱹᱥᱠᱟᱹ ᱚᱠᱟ ᱵᱩᱡᱷᱟᱹᱜ ᱠᱟᱱᱟ? ᱢᱟᱲᱟᱝ ᱥᱮᱨᱢᱟ ᱠᱷᱚᱱ ᱱᱤᱭᱟᱹ ᱥᱮᱨᱢᱟ ᱫᱚ ᱨᱟᱹᱥᱠᱟᱹ ᱠᱟᱹᱡ, ᱱᱤᱭᱟᱹ ᱥᱮᱨᱢᱟ ᱨᱟᱹᱥᱠᱟᱹ ᱵᱩᱡᱷᱟᱹᱜ ᱠᱟᱱᱟ? ᱵᱮᱥ ᱵᱩᱡᱷᱟᱹᱜ ᱠᱟᱱᱟ, ᱦᱚᱸ, ᱟᱨ ᱢᱟᱱᱮ ᱪᱮᱫ ᱥᱟᱡᱟᱣ ᱠᱚᱦᱚᱸ ᱠᱟᱹᱡ ᱵᱮᱥ ᱫᱷᱟᱨᱟ ᱵᱩᱡᱷᱟᱹᱜ ᱠᱟᱱᱟ᱾ ᱯᱨᱟᱭᱤᱡᱽ ᱠᱚ ᱪᱮᱫ ᱠᱚ ᱫᱚᱦᱚ ᱠᱟᱜᱼᱟ, ᱵᱟᱲᱟᱭ ᱵᱤᱱ ᱥᱮ ᱵᱟᱝᱟ? ᱛᱮᱦᱮᱧ ᱞᱟᱜᱽᱲᱮ, ᱚᱱᱠᱟ ᱢᱟ ᱩᱱᱟᱹᱜ ᱵᱟᱹᱞᱤᱧ ᱵᱟᱲᱟᱭᱟ, ᱦᱮᱞᱮ ᱰᱨᱮᱥᱤᱝ ᱴᱮᱵᱩᱞ ᱞᱤᱧ ᱧᱮᱞ ᱧᱚᱜ ᱟᱠᱟᱫᱼᱟ, ᱤᱱᱟᱹ ᱜᱮ ᱦᱟᱸᱜ ᱞᱤᱧ ᱵᱟᱲᱟᱭᱟ᱾ ᱟᱨ ᱛᱤᱱᱟᱹᱜ ᱨᱮᱵᱤᱱ ᱚᱞᱚᱜ ᱠᱟᱱᱟ ᱚᱞ ᱫᱚ? ᱟᱹᱞᱤᱧ ᱫᱚ ᱦᱟᱭ ᱥᱠᱩᱞ ᱠᱚᱢᱯᱞᱤᱴ ᱟᱹᱞᱤᱧ, ᱵᱟᱹᱞᱤᱧ ᱯᱟᱲᱦᱟᱣ ᱠᱟᱱᱟ ᱠᱚᱞᱮᱡᱽ ᱫᱚ᱾ ᱟᱨ ᱟᱵᱚ ᱚᱞ ᱪᱤᱠᱤ ᱵᱤᱱ ᱪᱮᱫ ᱟᱠᱟᱫ ᱪᱮ ᱵᱟᱝ? ᱦᱚᱸ᱾ ᱟᱪᱪᱷᱟ, ᱢᱤᱫ ᱠᱩᱠᱞᱤ ᱞᱤᱧ ᱫᱚᱦᱚᱭᱮᱫᱼᱟ, ᱛᱚ ᱩᱭᱦᱟᱹᱨ ᱧᱚᱜ ᱠᱟᱛᱮ ᱱᱟᱦᱟᱜ ᱞᱟᱹᱭ ᱵᱤᱱ, ᱦᱮᱸ? ᱠᱩᱠᱞᱤ ᱫᱚ ᱦᱟᱸᱜ ᱦᱩᱭᱩᱜ ᱠᱟᱱᱟ, ᱫᱟᱠᱟᱭᱟᱠᱚ, ᱩᱛᱩᱭᱟᱠᱚ, ᱡᱚᱢ ᱫᱚ ᱵᱟᱠᱚ ᱡᱚᱢᱟ᱾ ᱟᱹᱵᱤᱱ ᱵᱟᱲᱟᱭᱟᱵᱤᱱ? ᱵᱟᱝᱜᱮ᱾ ᱵᱟᱹᱵᱤᱱ ᱵᱟᱲᱟᱭᱟ? ᱵᱟᱝ᱾ ᱫᱟᱠᱟᱭᱟᱠᱚ, ᱩᱛᱩᱭᱟᱠᱚ, ᱡᱚᱢ ᱫᱚ ᱵᱟᱠᱚ ᱡᱚᱢᱟ᱾ ᱵᱟᱠᱚ ᱡᱚᱢᱟ, ᱦᱳᱭ᱾ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱜᱤᱫᱽᱨᱟᱹ ᱡᱚᱦᱚᱜ ᱠᱩᱞᱦᱤ ᱠᱚᱨᱮ ᱵᱤᱱ ᱮᱱᱮᱡ ᱡᱚᱝ ᱵᱟᱲᱟᱭ ᱛᱟᱦᱮᱸᱫ ᱪᱮ ᱵᱟᱝᱟ? ᱮᱱᱮᱡ ᱡᱚᱝ ᱵᱟᱲᱟᱭ ᱛᱟᱦᱮᱸᱫ ᱞᱤᱧ᱾ ᱫᱟᱠᱟᱭᱟᱠᱚ, ᱩᱛᱩᱭᱟᱠᱚ, ᱩᱱ ᱡᱚᱦᱚᱜ ᱜᱤᱫᱽᱨᱟᱹ ᱠᱚ ᱡᱚᱢ ᱛᱮ ᱚᱱᱟ? ᱵᱟᱝᱟ, ᱵᱟᱠᱚ ᱡᱚᱢᱟ᱾ ᱠᱩᱠᱞᱤ ᱫᱚ ᱚᱱᱟ ᱜᱮ ᱛᱟᱦᱮᱸ ᱠᱟᱱᱟ᱾ ᱦᱚᱸ᱾ ᱡᱟᱦᱟᱸ ᱱᱩᱠᱤᱱ ᱵᱤᱴᱤ ᱛᱟᱹᱠᱤᱱ ᱠᱤᱱ ᱛᱟᱦᱮᱸ ᱠᱟᱱᱟ, ᱟᱵᱚ ᱥᱟᱞᱟᱜ ᱠᱤᱪᱷᱤ ᱠᱷᱟᱴᱚ ᱢᱚᱪᱟ ᱛᱮᱠᱤᱱ ᱜᱟᱞᱚᱪ ᱠᱮᱜᱼᱟ, ᱚᱱᱟ ᱞᱟᱹᱜᱤᱫ ᱟᱵᱚ ᱯᱟᱥᱴᱟ ᱠᱷᱚᱱ ᱟᱹᱰᱤ ᱟᱭᱢᱟ ᱥᱟᱨᱦᱟᱣ᱾ ᱢᱩᱪᱟᱹᱫ ᱫᱚ ᱦᱟᱸᱜ ᱡᱚᱦᱟᱨ ᱜᱮ᱾ ᱡᱚᱦᱟᱨ ᱜᱮ᱾ ᱛᱚᱵᱮ ᱱᱚᱜᱼᱚ ᱱᱚᱝᱠᱟ ᱮᱱᱮᱡ ᱠᱚᱫᱚ ᱦᱟᱸᱜ ᱯᱩᱨᱟᱹ ᱪᱟᱹᱞᱩ ᱟᱠᱟᱱᱟ᱾ ᱛᱚ ᱱᱩᱠᱩ ᱦᱟᱸᱜ ᱠᱚ ᱥᱤᱞᱮᱠᱥᱚᱱ ᱟᱠᱟᱫ ᱠᱚᱣᱟ ᱪᱟᱨ ᱡᱚᱱ᱾ ᱛᱚ ᱱᱩᱠᱩ ᱵᱷᱤᱛᱨᱤ ᱠᱷᱚᱱ ᱜᱮ ᱯᱩᱭᱞᱩ ᱟᱨ ᱫᱚᱥᱟᱨ ᱥᱤᱨᱯᱟᱹ ᱦᱟᱸᱜ ᱠᱚ ᱞᱟᱹᱜᱤᱫ ᱦᱟᱸᱜ ᱠᱚ ᱵᱟᱪᱷᱚᱱ ᱠᱚ ᱞᱟᱹᱜᱤᱫ ᱱᱤᱛᱚᱜ ᱱᱩᱠᱩ ᱦᱟᱸᱜ ᱠᱚ ᱮᱱᱮᱡ ᱦᱚᱪᱚᱭᱮᱫ ᱠᱚᱣᱟ᱾ ᱛᱚ ᱚᱠᱚᱭ ᱦᱟᱸᱜ ᱵᱚᱱ ᱧᱮᱞ ᱠᱚᱣᱟ, ᱚᱠᱚᱭ ᱦᱟᱸᱜ ᱯᱩᱭᱞᱩ ᱟᱨ ᱫᱚᱥᱟᱨ ᱥᱤᱨᱯᱟᱹ ᱠᱤᱱ ᱦᱟᱢᱮᱴᱮᱜᱼᱟ᱾ ᱛᱚ ᱠᱚᱱᱴᱤᱱᱤᱭᱩ ᱛᱟᱦᱮᱱ ᱢᱮ ᱵᱷᱤᱰᱤᱭᱳ ᱨᱮ ᱦᱟᱸᱜ ᱢᱟᱲᱟᱝ ᱥᱮᱫ ᱧᱮᱞ ᱞᱟᱹᱜᱤᱫ ᱦᱟᱸᱜ᱾ ᱛᱚ ᱱᱚᱜᱼᱚ ᱱᱚᱝᱠᱟ ᱨᱟᱹᱥᱠᱟᱹ ᱜᱮ ᱮᱱᱮᱡ ᱠᱚᱫᱚ ᱦᱟᱸᱜ ᱪᱟᱹᱞᱩ ᱟᱠᱟᱱᱟ᱾ ᱛᱚ ᱱᱩᱠᱤᱱ ᱦᱚᱸ ᱦᱟᱸᱜ ᱥᱤᱨᱯᱟᱹ ᱞᱟᱹᱜᱤᱫ ᱦᱟᱸᱜ ᱠᱤᱱ ᱦᱚᱠᱫᱟᱨ ᱟᱠᱟᱱᱟ᱾ ᱛᱚ ᱱᱤᱛᱚᱜ ᱦᱟᱸᱜ ᱱᱩᱠᱤᱱ ᱦᱟᱸᱜ ᱠᱚ ᱵᱟᱪᱷᱚᱱᱮᱫ ᱠᱤᱱᱟ ᱯᱩᱭᱞᱩ ᱟᱨ ᱫᱚᱥᱟᱨ ᱞᱟᱹᱜᱤᱫ ᱦᱟᱸᱜ᱾ ᱛᱚ ᱚᱱᱠᱟ ᱫᱚ ᱦᱟᱸᱜ ᱠᱚᱲᱟ ᱯᱟᱥᱴᱟ ᱦᱚᱸ ᱦᱟᱸᱜ ᱥᱤᱨᱯᱟᱹ ᱫᱚᱦᱚ ᱟᱠᱟᱱᱟ ᱱᱚᱰᱮ ᱫᱚ᱾ ᱛᱚ ᱧᱮᱞ ᱠᱤᱱᱟ ᱵᱚᱱ ᱦᱟᱸᱜ ᱚᱠᱚᱭ ᱯᱩᱭᱞᱩ ᱟᱨ ᱫᱚᱥᱟᱨ ᱥᱤᱨᱯᱟᱹ ᱦᱟᱸᱜ ᱠᱤᱱ ᱦᱟᱢᱮᱴᱮᱜᱼᱟ᱾ ᱛᱚ ᱜᱟᱛᱮ ᱠᱚ, ᱱᱚᱜᱼᱚ ᱱᱚᱝᱠᱟ ᱱᱩᱠᱤᱱ ᱫᱚ ᱦᱟᱸᱜ ᱯᱳᱭᱞᱳ ᱥᱤᱨᱯᱟᱹ ᱠᱤᱱ ᱦᱟᱢᱮᱴ ᱟᱠᱟᱫ, ᱛᱚ ᱰᱨᱮᱥᱤᱝ ᱴᱮᱵᱩᱞ ᱦᱟᱸᱜ ᱠᱤᱱ ᱦᱟᱢᱮᱴ ᱟᱠᱟᱫ᱾ ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱠᱚᱢᱤᱴᱤ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱞᱚᱯᱮ ᱧᱩᱨᱟ, ᱦᱳᱭ, ᱵᱟᱹᱭ ᱵᱟᱹᱭ ᱛᱮ᱾ ᱵᱟᱠᱷᱟᱱ ᱟᱹᱛᱩ ᱫᱩᱢᱩᱠᱤᱭᱟᱹ, ᱟᱹᱞᱤᱧ ᱠᱩᱠᱞᱤ ᱞᱤᱧ ᱫᱚᱦᱚᱭᱮᱫᱼᱟ, ᱟᱹᱵᱤᱱ ᱱᱚᱰᱮ ᱟᱞᱮ ᱛᱟᱞᱮ ᱜᱷᱩᱴᱩ ᱨᱮᱜᱮ ᱯᱨᱚᱛᱷᱚᱢ ᱮᱱᱮᱡ ᱛᱟᱹᱵᱤᱱ ᱥᱮ ᱱᱚᱣᱟ ᱢᱟᱲᱟᱝ ᱨᱮ ᱚᱠᱟ ᱠᱚᱨᱮ ᱯᱟᱨᱴᱤᱥᱤᱯᱮᱴ ᱢᱟᱲᱟᱝ ᱛᱟᱦᱮᱸ ᱠᱟᱱᱟ? ᱪᱮᱫ ᱞᱮᱠᱟ? ᱚ, ᱢᱟᱲᱟᱝ ᱨᱮᱦᱚᱸ ᱵᱤᱱ ᱧᱟᱢ ᱟᱠᱟᱫ ᱜᱮᱭᱟ᱾ ᱟᱪᱪᱷᱟ, ᱟᱵᱚ ᱱᱚᱣᱟ ᱫᱷᱟᱹᱵᱩᱞᱤᱭᱟᱹ ᱨᱮ ᱟᱞᱮᱭᱟᱜ BCMC club ᱯᱟᱦᱴᱟ ᱥᱮᱫ ᱠᱷᱚᱱ ᱡᱟᱦᱟᱸ ᱛᱟᱦᱮᱸ ᱠᱟᱱᱟ, ᱟᱵᱚ ᱥᱟᱶᱛᱟ ᱨᱮᱭᱟᱜ ᱦᱚᱨᱚᱜ ᱵᱟᱸᱫᱮ ᱜᱮ, ᱟᱨ ᱱᱚᱣᱟ ᱱᱤᱛᱚᱜ ᱢᱟ ᱪᱟᱹᱞᱩ ᱟᱠᱟᱱ ᱜᱮᱭᱟ ᱰᱤᱡᱮ ᱰᱤᱥᱠᱳ ᱞᱟᱜᱽᱲᱮ ᱦᱚᱸ, ᱟᱨ ᱱᱚᱣᱟ ᱟᱵᱚᱣᱟᱜ ᱡᱟᱦᱟᱸ ᱛᱩᱢᱫᱟᱜ ᱴᱟᱢᱟᱠ ᱛᱮ ᱮᱱᱮᱡ, ᱚᱠᱟ ᱵᱮᱥ ᱵᱤᱱ ᱵᱩᱡᱷᱟᱹᱣᱟ ᱟᱹᱵᱤᱱ? ᱰᱤᱡᱮ ᱞᱟᱜᱽᱲᱮ ᱮᱱᱮᱡ ᱥᱮ ᱛᱩᱢᱫᱟᱜ ᱴᱟᱢᱟᱠ? ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱱᱩᱠᱩ ᱠᱤᱱ ᱢᱮᱱ ᱜᱮᱭᱟ, ᱢᱟᱲᱟᱝ ᱦᱚᱸ ᱯᱟᱨᱴᱤᱥᱤᱯᱮᱴ ᱠᱤᱱ ᱤᱫᱤ ᱟᱠᱟᱫ ᱜᱮᱭᱟ, ᱮᱴᱟᱜ ᱡᱟᱭᱜᱟ ᱠᱚᱨᱮ ᱦᱚᱸ, ᱚᱸᱰᱮ ᱦᱚᱸ ᱥᱤᱨᱯᱟᱹ ᱠᱤᱱ ᱦᱟᱢᱮᱴ ᱟᱠᱟᱫ ᱜᱮᱭᱟ᱾ ᱟᱨ ᱱᱚᱰᱮ ᱠᱷᱚᱱ ᱦᱟᱸᱜ ᱥᱤᱨᱯᱟᱹ ᱠᱤᱱ ᱤᱫᱤ ᱟᱠᱟᱫ ᱜᱮᱭᱟ᱾ ᱟᱫᱚ ᱱᱟᱥᱮᱱᱟᱜ ᱞᱮ ᱦᱤᱲᱤᱧ ᱠᱮᱜᱼᱟ, ᱡᱟᱱᱟᱢ ᱫᱤᱥᱚᱢ ᱫᱚ ᱛᱟᱹᱵᱤᱱ ᱚᱠᱟᱨᱮ? ᱜᱮᱸᱰᱟ ᱯᱩᱠᱷᱨᱤ᱾ ᱡᱟᱶᱟᱭ ᱚᱲᱟᱜ ᱫᱚ ᱰᱩᱢᱩᱨᱫᱷᱤᱭᱟᱹ᱾ ᱴᱷᱤᱠ ᱜᱮᱭᱟ, ᱱᱩᱠᱤᱱ ᱥᱳᱱᱟ ᱢᱟᱨᱰᱤ ᱛᱟᱹᱠᱤᱱ ᱡᱚᱛᱚ ᱦᱚᱲ ᱛᱮᱜᱮ ᱛᱤ ᱛᱷᱟᱭᱚ ᱛᱮᱵᱚᱱ ᱥᱟᱨᱦᱟᱣ ᱠᱤᱱᱟ, ᱟᱹᱠᱤᱱᱟᱜ ᱯᱨᱟᱭᱤᱡᱽ ᱠᱤᱱ ᱤᱫᱤᱭᱟ᱾ ᱛᱚ ᱜᱟᱛᱮ ᱠᱚ, ᱱᱚᱜᱼᱚ ᱱᱚᱝᱠᱟ ᱱᱩᱠᱤᱱ ᱫᱚ ᱦᱟᱸᱜ ᱱᱚᱣᱟ ᱞᱟᱜᱽᱬᱮ ᱮᱱᱮᱡ ᱨᱮ ᱦᱟᱸᱜ ᱥᱮᱠᱮᱱᱰ ᱥᱤᱨᱯᱟᱹ ᱠᱤᱱ ᱦᱟᱢᱮᱴ ᱟᱠᱟᱫᱼᱟ᱾ ᱵᱚᱱ ᱮᱱᱮᱡ ᱟᱠᱟᱫᱼᱟ, ᱥᱮ ᱚᱠᱟ ᱠᱚᱨᱮ ᱠᱷᱚᱱ ᱯᱨᱟᱭᱤᱡᱽ ᱠᱚᱵᱤᱱ ᱟᱹᱜᱩ ᱟᱠᱟᱫᱼᱟ? ᱛᱮᱦᱮᱧ ᱱᱚᱰᱮ ᱠᱷᱚᱱ ᱯᱨᱟᱭᱤᱡᱽ ᱤᱧ ᱤᱫᱤ ᱟᱠᱟᱫ ᱟᱨᱤᱧ ᱮᱱᱮᱡ ᱟᱠᱟᱫᱼᱟ ᱯᱷᱟᱥᱴ᱾ ᱦᱮᱸ, ᱥᱮᱠᱮᱱᱰ ᱯᱨᱟᱭᱤᱡᱽ ᱠᱟᱱᱟ᱾ ᱴᱷᱤᱠ ᱜᱮᱭᱟ᱾ ᱟᱨ ᱱᱚᱣᱟ ᱢᱟᱲᱟᱝ ᱨᱮᱫᱚ ᱚᱠᱟ ᱨᱮᱦᱚᱸ ᱚᱱᱠᱟ ᱵᱟᱹᱵᱤᱱ ᱮᱱᱮᱡ ᱵᱟᱲᱟ ᱟᱠᱟᱫᱼᱟ? ᱴᱷᱤᱠ ᱜᱮᱭᱟ, ᱮᱱᱮᱡ ᱟᱠᱟᱫ ᱜᱮ᱾ ᱟᱫᱚ ᱵᱤᱴᱤ, ᱱᱤᱛᱚᱜ ᱢᱟ ᱰᱤᱡᱮ ᱰᱤᱥᱠᱳ ᱠᱚᱦᱚᱸ ᱪᱟᱹᱞᱩᱜ ᱠᱟᱱ ᱜᱮᱭᱟ, ᱡᱟᱦᱟᱸ ᱵᱚᱠᱥ ᱛᱮᱵᱚᱱ ᱮᱱᱮᱡ ᱠᱟᱱᱟ, ᱚᱱᱟ ᱮᱱᱮᱡ ᱡᱟᱹᱥᱛᱤ ᱵᱤᱱ ᱠᱩᱥᱤᱭᱟᱜᱼᱟ ᱥᱮ ᱛᱩᱢᱫᱟᱜ ᱴᱟᱢᱟᱠ ᱛᱮ ᱡᱟᱹᱥᱛᱤ ᱵᱤᱱ ᱠᱩᱥᱤᱭᱟᱜᱼᱟ? ᱟᱵᱚ ᱥᱟᱱᱛᱟᱲ ᱫᱚ ᱛᱩᱢᱫᱟᱜ ᱴᱟᱢᱟᱠ ᱜᱮ ᱡᱟᱹᱥᱛᱤ ᱫᱚᱵᱚ ᱠᱩᱥᱤᱭᱟᱜᱼᱟ᱾ ᱴᱷᱤᱠ ᱜᱮᱭᱟ, ᱵᱤᱴᱤ᱾ ᱟᱨ ᱢᱤᱫᱴᱟᱝ ᱠᱩᱠᱞᱤ, ᱡᱮ ᱟᱹᱵᱤᱱ ᱫᱚ ᱚᱞᱚᱜ ᱯᱟᱲᱦᱟᱣ ᱫᱚ ᱛᱟᱵᱤᱱ ᱚᱠᱟᱨᱮ? ᱚᱠᱟ ᱥᱠᱩᱞ ᱨᱮ? ᱟᱨ ᱛᱤᱱᱟᱹᱜ ᱠᱞᱟᱥ ᱨᱮᱵᱤᱱ ᱚᱞᱚᱜ ᱠᱟᱱᱟ? ᱥᱠᱩᱞ ᱨᱮ᱾ ᱥᱚᱨᱤ, ᱚᱱᱟ ᱫᱚ ᱛᱟᱞᱮᱜᱷᱩᱴᱩ ᱥᱠᱩᱞ᱾ ᱛᱟᱞᱮᱜᱷᱩᱴᱩ ᱥᱠᱩᱞ ᱛᱚ? ᱦᱮᱸ, ᱛᱟᱞᱮᱜᱷᱩᱴᱩ ᱥᱠᱩᱞ ᱨᱮ ᱚᱠᱟ ᱠᱞᱟᱥ ᱨᱮ? ᱪᱚᱛᱩᱨᱛᱷᱚ ᱥᱨᱮᱬᱤ ᱨᱮ᱾ ᱦᱮᱸ, ᱟᱹᱵᱤᱱ ᱚᱞᱚᱜ ᱯᱟᱲᱦᱟᱣ ᱨᱮ ᱱᱩᱱᱟᱹᱜ ᱫᱷᱮᱭᱟᱱ ᱛᱟᱹᱵᱤᱱ ᱪᱮ ᱮᱱᱮᱡ ᱥᱮᱨᱮᱧ ᱨᱮᱦᱚᱸ ᱱᱩᱱᱟᱹᱜ ᱫᱷᱮᱭᱟᱱ ᱛᱟᱹᱵᱤᱱ ᱢᱮᱱᱟᱜᱼᱟ? ᱚᱞᱚᱜ ᱨᱮ᱾ ᱚᱞᱚᱜ ᱯᱟᱲᱦᱟᱣ ᱨᱮᱦᱚᱸ ᱫᱷᱮᱭᱟᱱ ᱛᱟᱹᱵᱤᱱ ᱢᱮᱱᱟᱜ ᱜᱮᱭᱟ ᱟᱨ ᱮᱱᱮᱡ ᱥᱮᱨᱮᱧ ᱨᱮᱦᱚᱸ ᱨᱟᱹᱥᱠᱟᱹ ᱫᱚ ᱢᱮᱱᱟᱜ ᱜᱮᱭᱟ᱾ ᱴᱷᱤᱠ ᱜᱮᱭᱟ, ᱵᱚᱭᱦᱟ ᱠᱚᱵᱚᱱ ᱟᱸᱡᱚᱢ ᱠᱮᱫᱟ, ᱟᱹᱰᱤ ᱟᱹᱰᱤ ᱥᱟᱨᱦᱟᱣ᱾ ᱥᱮᱠᱮᱱᱰ ᱯᱨᱟᱭᱤᱡᱽ ᱞᱮᱠᱟᱛᱮ ᱮᱢᱟ ᱠᱟᱱᱟ ᱪᱟᱢᱯᱟᱵᱚᱛᱤ ᱢᱩᱨᱢᱩ, ᱟᱹᱛᱩ ᱨᱟᱲᱟᱜᱷᱩᱴᱩ᱾ ᱛᱚ ᱜᱟᱛᱮ ᱠᱚ, ᱱᱩᱠᱤᱱ ᱫᱚ ᱦᱟᱸᱜ ᱛᱤᱱ ᱥᱤᱨᱤᱭᱟᱞ ᱨᱮᱭᱟᱜ ᱥᱤᱨᱯᱟᱹ ᱦᱟᱸᱜ ᱠᱤᱱ ᱦᱟᱢᱮᱴ ᱟᱠᱟᱫᱼᱟ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱱᱚᱰᱮᱱ ᱠᱚ ᱠᱚᱢᱤᱴᱤ ᱯᱟᱦᱴᱟ ᱠᱷᱚᱱ ᱦᱟᱸᱜ ᱟᱹᱰᱤ ᱟᱭᱢᱟ ᱥᱟᱨᱦᱟᱣ᱾ ᱚᱱᱟ ᱞᱟᱜᱽᱬᱮ ᱮᱱᱮᱡ ᱨᱮ ᱱᱚᱣᱟ ᱫᱚ ᱛᱮᱥᱟᱨ ᱥᱤᱨᱯᱟᱹ ᱱᱟᱜ ᱛᱟᱵᱚ ᱱᱩᱠᱤᱱ ᱵᱤᱴᱤ ᱛᱟᱹᱠᱤᱱ ᱦᱟᱸᱜ ᱠᱤᱱ ᱦᱟᱢᱮᱴ ᱟᱠᱟᱫᱼᱟ᱾ ᱛᱚ ᱱᱚᱜᱼᱚ ᱱᱚᱝᱠᱟ ᱥᱟᱛ ᱯᱷᱟᱭᱱᱟᱞ ᱠᱤᱱ ᱦᱟᱢᱮᱴ ᱟᱠᱟᱫ ᱛᱟᱵᱚ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱰᱮᱱ ᱠᱚ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱵᱚ ᱪᱟᱞ ᱟᱹᱠᱤᱱᱟ᱾ ᱤᱥᱞᱟᱢ ᱨᱮᱱᱟᱜ ᱫᱷᱟᱹᱵᱤᱡ ᱫᱚᱥᱟᱨ ᱦᱤᱞᱳᱜ ᱛᱟᱦᱮᱸ ᱠᱟᱱᱟ, ᱱᱚᱰᱮ ᱜᱮ ᱯᱩᱭᱞᱩ ᱫᱷᱟᱣ ᱛᱟᱹᱵᱤᱱ ᱥᱮ ᱚᱱᱟ ᱢᱟᱲᱟᱝ ᱠᱚ ᱛᱟᱦᱮᱸ ᱠᱟᱱᱟ? ᱱᱚᱣᱟ ᱜᱮ ᱯᱩᱭᱞᱩ ᱫᱷᱟᱣ᱾ ᱟᱪᱪᱷᱟ, ᱟᱹᱵᱤᱱᱟᱜ ᱚᱞᱚᱜ ᱯᱟᱲᱦᱟᱣ ᱫᱚ ᱛᱤᱱᱟᱹᱜᱼᱟ? +2᱾ ᱚᱠᱟ ᱤᱭᱟᱨ ᱠᱚᱢᱯᱞᱤᱴ? Second year. ᱴᱷᱤᱠ ᱜᱮᱭᱟ᱾ ᱟᱫᱚ ᱚᱞᱚᱜ ᱯᱟᱲᱦᱟᱣ ᱨᱮ ᱱᱩᱱᱟᱹᱜ ᱜᱮ ᱫᱷᱮᱭᱟᱱ ᱦᱮᱱᱟᱜᱼᱟ ᱡᱮ ᱮᱱᱮᱡ ᱥᱮᱨᱮᱧ ᱨᱮ ᱱᱩᱱᱟᱹᱜ ᱜᱮ ᱫᱷᱮᱭᱟᱱ ᱛᱟᱵᱤᱱ ᱢᱮᱱᱟᱜ ᱟᱠᱟᱫ? ᱟᱹᱵᱤᱱ ᱫᱚ ᱚᱠᱟ ᱮᱱᱮᱡ ᱥᱮᱨᱮᱧ ᱡᱤᱱᱤᱥ ᱠᱚᱵᱤᱱ ᱠᱩᱥᱤᱭᱟᱜᱼᱟ ᱟᱵᱚ ᱥᱟᱶᱛᱟ ᱪᱮᱛᱟᱱ ᱨᱮ? ᱦᱮᱸ? ᱟᱪᱪᱷᱟ, ᱛᱩᱢᱫᱟᱜ ᱴᱟᱢᱟᱠ ᱠᱤᱱ ᱢᱮᱱ ᱠᱮᱜᱼᱟ ᱦᱟᱸᱜ᱾ ᱟᱪᱪᱷᱟ, ᱟᱵᱚ ᱰᱤᱡᱮ ᱰᱤᱥᱠᱳ, ᱡᱟᱦᱟᱸ ᱞᱮᱠᱟ ᱰᱤᱡᱮ ᱰᱤᱥᱠᱳ ᱵᱚᱱ ᱮᱱᱮᱡ ᱠᱟᱱᱟ, ᱟᱹᱛᱩ ᱟᱠᱷᱲᱟ ᱨᱮ ᱵᱚᱠᱥ ᱫᱚᱦᱚ ᱠᱟᱛᱮ, ᱱᱚᱣᱟ ᱮᱱᱮᱡ ᱫᱚ ᱵᱮᱥᱟ ᱪᱮ ᱟᱨ ᱵᱟᱝ ᱵᱮᱥᱟ? ᱵᱚᱠᱥ ᱮᱱᱮᱡ ᱠᱟᱱᱟ ᱵᱚᱱ ᱡᱟᱦᱟᱸ, ᱰᱤᱡᱮ ᱮᱱᱮᱡ, ᱱᱚᱣᱟ ᱫᱚ ᱱᱟᱯᱟᱭ ᱜᱮᱭᱟ ᱪᱮ ᱵᱟᱭ ᱱᱟᱯᱟᱭᱟ? ᱦᱮᱸ? ᱵᱟᱭ ᱱᱟᱯᱟᱭᱟ᱾ ᱟᱪᱪᱷᱟ, ᱟᱫᱚ ᱛᱩᱢᱫᱟᱜ ᱴᱟᱢᱟᱠ ᱜᱮ ᱱᱟᱦᱟᱜ ᱟᱹᱵᱤᱱᱟᱜ ᱫᱚ ᱵᱮᱥ ᱫᱚ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱥᱤᱨᱤᱭᱟᱞ ᱱᱟᱢᱵᱟᱨ 44, ᱛᱷᱟᱨᱰ ᱯᱨᱟᱭᱤᱡᱽ ᱞᱮᱠᱟᱛᱮ ᱢᱤᱠᱤ ᱦᱟᱸᱥᱫᱟ, ᱟᱹᱛᱩ ᱰᱩᱢᱩᱨᱤᱭᱟᱹ᱾ ᱟᱹᱵᱤᱱᱟᱜ ᱯᱨᱟᱭᱤᱡᱽ ᱵᱤᱱ ᱤᱫᱤᱭᱟ᱾ ᱛᱚ ᱱᱚᱜᱼᱚ ᱱᱚᱝᱠᱟ ᱱᱩᱠᱤᱱ ᱵᱤᱴᱤ ᱛᱟᱹᱠᱤᱱ ᱫᱚ ᱦᱟᱸᱜ ᱪᱟᱨ ᱥᱤᱨᱟᱹ ᱨᱮᱭᱟᱜ ᱥᱤᱨᱯᱟᱹ ᱦᱟᱸᱜ ᱠᱤᱱ ᱦᱟᱢᱮᱴ ᱟᱠᱟᱫ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱱᱚᱰᱮᱱ ᱠᱚ ᱠᱚᱢᱤᱴᱤ ᱯᱟᱦᱴᱟ ᱠᱷᱚᱱᱟᱜ ᱟᱹᱰᱤ ᱟᱭᱢᱟ ᱥᱟᱨᱦᱟᱣ ᱪᱟᱞ ᱟᱠᱚ ᱠᱟᱱᱟ᱾ ᱴᱷᱤᱠ ᱜᱮᱭᱟ᱾ ᱱᱚᱰᱮ ᱜᱮ ᱯᱩᱭᱞᱩ᱾ ᱚᱱᱟ ᱫᱚ ᱤᱫᱤ ᱵᱟᱲᱟ ᱟᱠᱟᱫ ᱜᱮᱭᱟ᱾ ᱰᱷᱟᱵᱩᱞ ᱮᱱᱮᱡ ᱛᱮ ᱥᱮ ᱰᱤᱡᱮ ᱰᱤᱥᱠᱳ ᱠᱟᱛᱮ ᱦᱚᱸ? ᱟᱪᱪᱷᱟ, ᱰᱤᱡᱮ ᱰᱤᱥᱠᱳ ᱟᱨ ᱰᱷᱟᱵᱩᱞ ᱮᱱᱮᱡ ᱵᱷᱤᱛᱨᱤ ᱨᱮ ᱱᱟᱥᱮ ᱞᱤᱧ ᱠᱩᱞᱤ ᱵᱤᱱᱟ, ᱱᱚᱣᱟ ᱨᱮᱭᱟᱜ ᱯᱷᱚᱨᱚᱠ ᱪᱮᱫ ᱠᱟᱱᱟ? ᱥᱮᱭ ᱛᱚ ᱚᱸᱰᱮ ᱦᱚᱸ ᱥᱮᱨᱮᱧ ᱟᱛᱮ ᱜᱮ, ᱨᱩ ᱟᱛᱮ ᱜᱮ, ᱮᱱᱮᱡ ᱠᱟᱛᱮ ᱟᱹᱰᱤ ᱞᱮᱠᱟ ᱵᱚᱱ ᱮᱱᱮᱡ ᱥᱮᱨᱮᱧᱮᱜᱼᱟ᱾ ᱟᱨ ᱱᱚᱣᱟ ᱦᱚᱸ ᱛᱩᱢᱫᱟᱜ ᱴᱟᱢᱟᱠ ᱪᱚᱲᱪᱩᱲᱤ ᱥᱟᱶᱛᱮ ᱟᱹᱰᱤ ᱞᱮᱠᱟ ᱜᱮᱵᱚᱱ ᱮᱱᱮᱡ ᱥᱮᱨᱮᱧᱟ᱾ ᱱᱚᱣᱟ ᱨᱮᱭᱟᱜ ᱯᱷᱚᱨᱚᱠ ᱵᱤᱱ ᱞᱟᱹᱭ ᱫᱟᱲᱮᱭᱟᱜᱼᱟ ᱠᱤ? ᱦᱮᱸ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱛᱷᱟᱨᱰ ᱯᱨᱟᱭᱤᱡᱽ ᱞᱮᱠᱟᱛᱮ ᱫᱩᱲᱩᱵ ᱯᱟᱥᱮ ᱠᱷᱚᱱ ᱱᱚᱣᱟ ᱫᱚ ᱢᱩᱪᱟᱹᱫ ᱯᱨᱟᱭᱤᱡᱽ ᱠᱟᱱᱟ᱾ ᱚᱥᱴᱚᱢᱤ ᱦᱮᱢᱵᱨᱚᱢ, ᱟᱹᱛᱩ ᱵᱟᱹᱡᱤᱭᱟᱹᱰᱟᱸᱜᱟ, ᱟᱞᱮ ᱠᱩᱨᱢᱩ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱹᱵᱤᱱᱟᱜ ᱯᱨᱟᱭᱤᱡᱽ ᱵᱤᱱ ᱤᱫᱤᱭᱟ᱾ ᱦᱮᱸ, ᱠᱚᱲᱟ ᱯᱟᱦᱴᱟ, ᱥᱤᱨᱤᱭᱟᱞ ᱱᱟᱢᱵᱟᱨ ᱛᱚ ᱱᱚᱜᱼᱚ ᱱᱚᱝᱠᱟ ᱠᱟᱛᱮ ᱱᱩᱠᱤᱱ ᱫᱚ ᱦᱟᱸᱜ ᱠᱚᱲᱟ ᱯᱟᱥᱴᱟ ᱠᱷᱚᱱᱟᱜ ᱥᱤᱨᱯᱟᱹ ᱠᱤᱱ ᱦᱟᱢᱮᱴ ᱟᱠᱟᱫᱼᱟ᱾ ᱛᱚ ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱠᱚᱢᱤᱴᱤ ᱯᱟᱥᱴᱟ ᱠᱷᱚᱱᱟᱜ ᱟᱹᱰᱤ ᱟᱭᱢᱟ ᱥᱟᱨᱦᱟᱣ᱾ ᱴᱷᱤᱠ ᱜᱮᱭᱟ᱾ ᱦᱮᱸ, ᱠᱚᱲᱟ ᱯᱟᱥᱴᱟ ᱥᱮᱫ ᱠᱷᱚᱱ ᱠᱟᱨᱚᱱ ᱵᱚᱭᱦᱟ, ᱰᱤᱜᱽᱞᱟᱹ ᱰᱤᱜᱽᱞᱤ ᱚᱠᱟ ᱠᱚᱨᱮ ᱵᱤᱱ ᱟᱬᱜᱚ ᱥᱮᱴᱮᱨ ᱟᱠᱟᱱᱟ, ᱪᱮ ᱱᱚᱰᱮ ᱜᱮ ᱯᱩᱭᱞᱩ ᱫᱷᱟᱣ? ᱟᱫᱚ ᱯᱨᱚᱛᱷᱚᱢ ᱯᱨᱟᱭᱤᱡᱽ ᱞᱮᱠᱟᱛᱮ ᱠᱚᱲᱟ ᱯᱟᱥᱴᱟ ᱠᱷᱚᱱ ᱵᱤᱱ ᱦᱟᱢᱮᱴ ᱟᱠᱟᱫᱼᱟ᱾ ᱥᱟᱸᱜᱮ ᱠᱚᱲᱟ ᱜᱟᱫᱮᱞ ᱠᱷᱚᱱ ᱟᱹᱵᱤᱱ ᱜᱮᱠᱚ ᱵᱟᱪᱷᱟᱣ ᱟᱠᱟᱫ ᱵᱤᱱᱟ ᱯᱩᱭᱞᱩ ᱥᱤᱨᱯᱟᱹ ᱞᱮᱠᱟᱛᱮ᱾ ᱠᱟᱛᱷᱟ ᱢᱤᱫ ᱠᱟᱛᱷᱟ ᱵᱤᱱ ᱞᱟᱹᱭᱟ᱾ ᱟᱬᱜᱚ ᱫᱚᱞᱤᱧ ᱟᱬᱜᱚ ᱟᱠᱟᱱ ᱜᱮᱭᱟ, ᱟᱫᱚ ᱵᱟᱹᱞᱤᱧ ᱚᱵᱡᱟᱨᱵᱷ ᱜᱚᱫ ᱠᱟᱱᱟ ᱚᱱᱠᱟ ᱫᱚ᱾ ᱟᱪᱪᱷᱟ, ᱦᱚᱯᱛᱟ ᱫᱚᱵᱤᱱ ᱦᱚᱯᱛᱟ ᱞᱮᱱᱟ᱾ ᱟᱪᱪᱷᱟ, ᱴᱷᱤᱠ ᱜᱮᱭᱟ᱾ ᱟᱫᱚ ᱚᱱᱠᱟ ᱢᱟ ᱟᱹᱛᱩ ᱥᱩᱯᱩᱨ ᱥᱩᱯᱩᱨ ᱦᱚᱲ ᱠᱟᱱ ᱨᱮᱦᱚᱸ ᱵᱤᱱ, ᱧᱮᱞ ᱵᱟᱲᱟ ᱟᱠᱟᱫ ᱵᱤᱱ ᱜᱮᱭᱟᱞᱤᱧ, ᱰᱤᱡᱮ ᱰᱤᱥᱠᱳ ᱨᱮᱦᱚᱸ ᱢᱟᱥᱴᱟᱨ ᱠᱟᱱ ᱜᱮᱭᱟᱵᱤᱱ᱾ ᱟᱫᱚ ᱰᱤᱡᱮ ᱰᱤᱥᱠᱳ ᱟᱨ ᱱᱚᱣᱟ ᱛᱩᱢᱫᱟᱜ ᱴᱟᱢᱟᱠ ᱵᱷᱤᱛᱨᱤ ᱨᱮ ᱱᱟᱥᱮᱱᱟᱜ ᱯᱟᱨᱛᱷᱚᱠᱠᱚ ᱵᱤᱱ ᱞᱟᱹᱭ ᱧᱚᱜᱟ᱾ ᱟᱵᱚᱣᱟᱜ ᱨᱟᱭ ᱨᱮᱢᱟ ᱛᱩᱢᱫᱟᱜ ᱴᱟᱢᱟᱠ ᱜᱮ ᱢᱮᱱᱟᱜᱼᱟ᱾ ᱟᱫᱚ ᱚᱱᱟᱜᱮ ᱟᱵᱚ ᱫᱚ ᱨᱟᱹᱥᱠᱟᱹ ᱫᱚ᱾ ᱰᱤᱡᱮ ᱞᱟᱜᱽᱬᱮ ᱫᱚ ᱩᱱᱟᱹᱜ ᱵᱟᱝ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱠᱚᱲᱟ ᱯᱟᱦᱴᱟ ᱥᱮᱫ ᱠᱷᱚᱱ᱾ ᱫᱤᱥᱚᱢ ᱥᱩᱨ ᱠᱞᱟᱵᱽ ᱨᱤᱱᱤᱡ ᱯᱨᱮᱥᱤᱰᱮᱱᱴ ᱥᱚᱧᱡᱚᱭ ᱥᱚᱨᱮᱱ᱾ ᱛᱚ ᱱᱚᱜᱼᱚ ᱱᱚᱝᱠᱟ ᱱᱩᱠᱤᱱ ᱫᱚ ᱦᱟᱸᱜ ᱠᱚᱲᱟ ᱯᱟᱥᱴᱟ ᱠᱷᱚᱱᱟᱜ ᱱᱩᱠᱤᱱ ᱫᱚ ᱦᱟᱸᱜ ᱥᱮᱠᱮᱱᱰ ᱥᱤᱨᱯᱟᱹ ᱠᱤᱱ ᱦᱟᱢᱮᱴ ᱟᱠᱟᱫ᱾ ᱛᱚ ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱱᱚᱰᱮᱱ ᱠᱚ ᱠᱚᱢᱤᱴᱤ ᱯᱟᱥᱴᱟ ᱠᱷᱚᱱᱟᱜ ᱟᱹᱰᱤ ᱟᱭᱢᱟ ᱥᱟᱨᱦᱟᱣ ᱵᱚᱱ ᱪᱟᱞ ᱟᱹᱠᱤᱱ ᱠᱟᱱᱟ᱾ ᱦᱮᱸ, ᱟᱹᱵᱤᱱᱟᱜ ᱱᱟᱥᱮ ᱠᱩᱠᱞᱤ ᱛᱟᱦᱮᱱ ᱠᱟᱱᱟ᱾ ᱥᱟᱭᱞᱮᱱ ᱦᱮᱢᱵᱨᱚᱢ, ᱟᱹᱵᱤᱱ ᱢᱟᱲᱟᱝ ᱠᱚ ᱱᱚᱝᱠᱟ ᱜᱮ ᱰᱷᱟᱹᱜᱩᱞ ᱮᱱᱮᱡ ᱨᱮᱵᱤᱱ ᱯᱟᱨᱴᱤᱥᱤᱯᱮᱴ ᱟᱠᱟᱫᱼᱟ ᱥᱮ ᱱᱚᱰᱮ ᱜᱮ ᱱᱟᱦᱟᱜ ᱯᱟᱞᱮᱱ ᱥᱮ ᱯᱩᱭᱞᱩ ᱫᱷᱟᱣ ᱨᱮ? ᱱᱟᱥᱮᱱᱟᱜ ᱵᱤᱱ ᱞᱟᱹᱭᱟ᱾ ᱯᱩᱭᱞᱩ ᱫᱷᱟᱣ ᱱᱚᱰᱮ ᱜᱮ᱾ ᱚᱱᱠᱟ ᱢᱟᱲᱟᱝ ᱠᱚ ᱚᱠᱟ ᱨᱮᱦᱚᱸ ᱵᱟᱹᱵᱤᱱ ᱥᱮᱞᱮᱫ ᱵᱟᱲᱟ ᱟᱠᱟᱱᱟ? ᱟᱪᱪᱷᱟ, ᱥᱟᱭᱞᱮᱱ ᱵᱟᱹᱵᱩ, ᱟᱹᱵᱤᱱᱟᱜ ᱚᱞᱚᱜ ᱯᱟᱲᱦᱟᱣ ᱠᱚᱫᱚ? 10 ᱠᱞᱟᱥ ᱫᱷᱟᱹᱵᱤᱡ ᱜᱮ᱾ ᱟᱪᱪᱷᱟ, ᱥᱟᱭᱞᱮᱱ ᱵᱟᱹᱵᱩ, ᱰᱤᱡᱮ ᱰᱤᱥᱠᱳ ᱵᱚᱠᱥ ᱢᱟᱭᱤᱠ ᱛᱮᱵᱚᱱ ᱮᱱᱮᱡ ᱠᱟᱱᱟ ᱟᱨ ᱚᱱᱟ ᱛᱩᱢᱫᱟᱜ ᱴᱟᱢᱟᱠ ᱛᱮ᱾ ᱱᱩᱱᱟᱹᱜ ᱦᱚᱲ ᱨᱟᱹᱥᱠᱟᱹ ᱜᱮᱭᱟ ᱰᱤᱡᱮ ᱰᱤᱥᱠᱳ ᱛᱮᱦᱚᱸ, ᱵᱚᱠᱥ ᱛᱮᱦᱚᱸ ᱟᱨ ᱛᱩᱢᱫᱟᱜ ᱴᱟᱢᱟᱠ ᱛᱮᱦᱚᱸ᱾ ᱟᱫᱚ ᱠᱩᱲᱤ ᱠᱚᱲᱟ ᱚᱱᱠᱟᱜᱮ ᱟᱠᱷᱲᱟ ᱨᱮᱵᱚᱱ ᱵᱚᱠᱥ ᱵᱚᱱ ᱫᱚᱦᱚ ᱠᱟᱜ ᱠᱷᱟᱱ ᱫᱟᱹᱲ ᱚᱰᱚᱠᱚᱜ ᱠᱟᱱᱟ ᱵᱚᱱ, ᱚᱱᱟ ᱨᱮᱭᱟᱜ ᱢᱟᱱᱮ ᱱᱟᱥᱮᱱᱟᱜ ᱵᱤᱱ ᱞᱟᱹᱭᱟ? ᱟᱨ ᱛᱩᱢᱫᱟᱜ ᱴᱟᱢᱟᱠ ᱵᱚᱱ ᱨᱩ ᱞᱮᱠᱷᱟᱱ ᱠᱩᱲᱤ ᱦᱚᱸᱠᱚ ᱯᱟᱹᱪᱷᱞᱟᱹᱜᱼᱟ, ᱠᱚᱲᱟ ᱦᱚᱸᱠᱚ ᱯᱟᱹᱪᱷᱞᱟᱹᱜᱼᱟ, ᱛᱩᱢᱫᱟᱜ ᱫᱚ ᱵᱟᱝᱠᱷᱟᱱ ᱴᱟᱢᱟᱠ ᱫᱚ ᱵᱟᱝᱠᱷᱟᱱ ᱦᱟᱢᱟᱞ ᱠᱟᱱᱟ᱾ ᱟᱫᱚ ᱚᱱᱟ ᱱᱟᱥᱮᱱᱟᱜ ᱵᱤᱱ ᱞᱟᱹᱭ ᱥᱟᱰᱮ ᱟᱞᱮ ᱠᱷᱟᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱥᱮᱠᱮᱱᱰ ᱥᱤᱨᱯᱟᱹ ᱞᱮᱠᱟᱛᱮ ᱥᱟᱭᱞᱚᱢ ᱟᱹᱛᱩ ᱨᱮᱱᱟᱜ ᱱᱩᱠᱤᱱ ᱟᱹᱰᱤ ᱱᱟᱯᱟᱭ ᱠᱤᱱ ᱠᱩᱠᱞᱤ ᱛᱮᱞᱟ ᱠᱤᱱ ᱮᱢ ᱟᱠᱟᱫᱼᱟ᱾ ᱱᱮᱥᱟᱜ ᱱᱚᱣᱟ 2025 ᱡᱟᱦᱟᱸ ᱯᱷᱟᱹᱜᱩᱱ ᱮᱱᱮᱡ ᱥᱯᱳᱨᱴ ᱫᱚᱥᱟᱨ ᱛᱟᱦᱮᱸ ᱠᱟᱱᱟ, ᱥᱤᱨᱯᱟᱹ ᱧᱟᱯᱟᱢ ᱟᱠᱷᱲᱟ ᱱᱚᱰᱮ ᱜᱮ᱾ ᱛᱚ ᱜᱟᱛᱮ ᱠᱚ, ᱱᱚᱜᱼᱚ ᱱᱚᱝᱠᱟ ᱞᱟᱜᱽᱬᱮ ᱮᱱᱮᱡ ᱦᱮᱯᱨᱟᱣ ᱛᱟᱦᱮᱸ ᱠᱟᱱᱟ ᱛᱟᱞᱮ ᱜᱷᱩᱴᱩ ᱨᱮᱭᱟᱜ᱾ ᱛᱚ ᱚᱱᱠᱟ ᱮᱱᱮᱡ ᱠᱚᱫᱚ ᱪᱟᱵᱟᱭᱮᱱᱟ ᱟᱨ ᱥᱤᱨᱯᱟᱹ ᱪᱟᱯᱟᱞ ᱟᱠᱷᱲᱟ ᱦᱚᱸ ᱪᱟᱵᱟᱭᱮᱱᱟ᱾ ᱛᱚ ᱱᱚᱣᱟ ᱵᱷᱤᱰᱤᱭᱳ ᱦᱟᱸᱜ ᱛᱟᱵᱚ ᱧᱮᱞ ᱠᱟᱛᱮ ᱦᱟᱸᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮ ᱛᱟᱵᱚ ᱠᱚᱢᱮᱱᱴ ᱠᱟᱛᱮ ᱵᱟᱲᱟᱭ ᱦᱚᱪᱚᱧ ᱢᱟ᱾ ᱟᱨ ᱡᱩᱫᱤ ᱱᱚᱣᱟ ᱪᱮᱱᱮᱞ ᱱᱟᱣᱟ ᱵᱚᱱ ᱛᱟᱦᱮᱸ ᱠᱟᱱ ᱠᱷᱟᱱ, ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱟᱨᱚ ᱢᱟᱲᱟᱝ ᱥᱮᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱮᱫᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱠᱮᱪᱮᱫ ᱠᱟᱜ ᱠᱟᱱᱟ᱾ ᱧᱟᱯᱟᱢ ᱵᱚᱱ ᱟᱨ ᱢᱤᱫᱴᱟᱝ ᱱᱟᱣᱟ ᱵᱞᱚᱜᱽᱥ ᱨᱮ᱾ ᱢᱟ ᱛᱚᱵᱮ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾